ᱟᱹᱰᱤ ᱪᱤᱱᱛᱟ ᱜᱮᱢ ᱫᱩᱲᱩᱵ ᱟᱠᱟᱱ ᱫᱚ᱾ ᱤᱧ ᱢᱮᱱᱟ ᱪᱮᱫ ᱠᱚᱢ ᱪᱤᱱᱛᱟᱹᱜ ᱠᱟᱱᱟ ᱪᱮᱧ ᱢᱮᱱᱮᱫᱼᱟ, ᱪᱮ ᱱᱚᱣᱟ ᱫᱷᱟᱣ ᱦᱩᱲᱩ ᱠᱚ ᱛᱟᱵᱚᱱ ᱵᱟᱭ ᱦᱩᱭ ᱞᱮᱱᱟ, ᱚᱱᱟ ᱠᱚᱛᱮᱢ ᱪᱤᱱᱛᱟᱹᱜ ᱠᱟᱱᱟ? ᱱᱚᱝᱠᱟ ᱛᱮᱫᱚ ᱱᱟᱦᱟᱜ ᱡᱚᱛᱚ ᱟᱞᱮᱭᱟᱜ ᱵᱟᱹᱫᱽ ᱜᱮ ᱱᱟᱦᱟᱜ ᱢᱮᱱᱟᱜ ᱛᱟᱵᱚᱱ᱾ ᱟᱨ ᱟᱫᱚ ᱱᱚᱜᱼᱚ ᱱᱚᱝᱠᱟ ᱟᱞᱮ ᱥᱮᱫ ᱢᱟ ᱟᱹᱰᱤ ᱵᱟᱝ ᱴᱷᱤᱠ ᱦᱩᱲᱩ ᱠᱚ ᱦᱩᱭ ᱟᱠᱟᱱᱟ, ᱟᱨ ᱱᱚᱜᱼᱚ ᱱᱚᱝᱠᱟ ᱛᱟᱵᱚᱱ ᱵᱟᱹᱫᱽ ᱠᱚ᱾ ᱟᱨ ᱛᱮᱦᱮᱧ ᱫᱚ ᱚᱠᱚᱭ ᱥᱤᱢ ᱵᱚ ᱜᱚᱡᱮ ᱠᱟᱱᱟ? ᱢᱤᱫᱴᱟᱜ ᱥᱟᱺᱰᱤ? ᱦᱳᱭ, ᱛᱮᱦᱮᱧ ᱫᱚ ᱯᱟᱨᱟᱵᱽ ᱞᱮᱠᱟ ᱵᱚ ᱢᱟᱱᱟᱣ ᱧᱚᱜᱚᱜᱼᱟ ᱱᱚᱣᱟ ᱯᱷᱟᱹᱜᱩᱱ ᱢᱳᱥᱩᱢ ᱨᱮ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱛᱟᱵᱚᱱ ᱢᱤᱱᱟᱹᱧᱟ ᱤᱧᱟᱹᱜ ᱡᱟᱱᱟᱢ ᱚᱲᱟᱜ ᱨᱮ᱾ ᱟᱨ ᱴᱟᱴᱟ ᱵᱟᱡᱟᱨ ᱠᱷᱚᱱᱟᱜ ᱫᱚ ᱱᱟᱦᱟᱜ ᱴᱟᱴᱠᱟ ᱫᱷᱟᱨᱟ ᱜᱮ ᱚᱲᱟᱜ ᱛᱤᱧ ᱦᱮᱡ ᱮᱱᱟ ᱛᱟᱵᱚᱱ, ᱞᱟᱹᱭ ᱦᱚᱸ ᱵᱟᱹᱧ ᱞᱟᱹᱭ ᱫᱟᱲᱮᱭᱟᱫ ᱯᱮᱭᱟ, ᱵᱟᱲᱟᱭ ᱦᱚᱸ ᱵᱟᱹᱧ ᱵᱟᱲᱟᱭ ᱦᱚᱪᱚ ᱫᱟᱲᱮᱭᱟᱫ ᱯᱮᱭᱟ᱾ ᱟᱨ ᱚᱲᱟᱜ ᱥᱮᱴᱮᱨ ᱠᱟᱛᱮᱫ ᱦᱚᱸ ᱛᱟᱵᱚᱱ ᱟᱹᱰᱤ ᱵᱤᱡᱤ ᱡᱷᱮᱸᱜᱟᱨᱤᱧ ᱛᱟᱦᱮᱸ ᱞᱮᱱᱟ, ᱟᱨ ᱵᱟᱲᱟᱭ ᱜᱮᱭᱟ ᱱᱟᱦᱟᱜ ᱯᱮ ᱤᱧ ᱢᱟ ᱮᱠᱞᱟ ᱦᱚᱲ, ᱚᱱᱟ ᱦᱤᱥᱟᱹᱵ ᱛᱮ ᱱᱟᱦᱟᱜ ᱴᱟᱭᱤᱢ ᱠᱚ ᱵᱟᱹᱧ ᱧᱟᱢ ᱞᱮᱫ ᱛᱮ ᱱᱟᱦᱟᱜ ᱛᱮᱦᱮᱧ ᱩᱛᱟᱹᱨ ᱤᱧ ᱦᱚᱸ ᱵᱷᱤᱰᱤᱭᱳ ᱛᱟᱵᱚᱱᱤᱧ ᱵᱮᱱᱟᱣᱮᱫᱼᱟ᱾ ᱟᱨ ᱚᱠᱚᱭ ᱢᱮᱱ ᱠᱮᱫ ᱞᱮᱠᱟ, ᱡᱤᱣᱮᱫ ᱡᱤᱵᱚᱱ ᱛᱤᱱ ᱵᱷᱳᱨ ᱵᱚ ᱛᱟᱦᱮᱱᱟ, ᱤᱱ ᱵᱷᱳᱨ ᱫᱚ ᱠᱟᱹᱢᱤ ᱫᱚ ᱵᱟᱭ ᱪᱟᱵᱟᱜᱼᱟ᱾ ᱛᱤᱥ ᱵᱚ ᱜᱩᱡᱩᱜᱼᱟ, ᱤᱱᱟᱹ ᱦᱤᱞᱳᱜ ᱩᱛᱟᱹᱨ ᱠᱟᱹᱢᱤ ᱫᱚ ᱪᱟᱵᱟᱜᱼᱟ᱾ ᱟᱫᱚ ᱚᱱᱮ ᱚᱱᱠᱟ ᱛᱟᱵᱚᱱ ᱠᱟᱹᱢᱤ ᱢᱟ ᱵᱟᱭ ᱪᱟᱵᱟᱜ ᱜᱮᱭᱟ᱾ ᱟᱫᱚ ᱠᱟᱹᱢᱤ ᱠᱚᱦᱚᱸ ᱛᱮᱦᱮᱧ ᱯᱷᱨᱤ ᱴᱟᱭᱤᱢ ᱧᱟᱢ ᱟᱠᱟᱫ ᱛᱮ ᱟᱫᱚᱧ ᱢᱮᱱᱟ, ᱦᱟᱯᱮ ᱟᱯᱮ ᱠᱚᱦᱚᱸ ᱵᱟᱲᱟᱭ ᱦᱚᱪᱚ ᱢᱟ ᱱᱤᱦᱟᱹᱛ ᱫᱚᱨᱠᱟᱨ ᱜᱮ᱾ ᱟᱨ ᱡᱟᱢᱥᱮᱫᱽᱯᱩᱨ ᱡᱟᱦᱟᱸ ᱞᱤᱜᱽ ᱱᱟᱦᱟᱜ ᱪᱟᱹᱞᱩ ᱟᱠᱟᱱᱟ, ᱚᱱᱟ ᱥᱮᱢᱤ ᱯᱷᱟᱭᱱᱮᱞ ᱰᱮᱴ ᱫᱚ ᱱᱟᱦᱟᱜ ᱵᱟᱭ ᱠᱚᱱᱯᱷᱟᱨᱢ ᱟᱠᱟᱱᱟ᱾ ᱟᱫᱚ ᱵᱟᱰᱟᱭᱚᱜ ᱠᱟᱱᱟ ᱡᱮ ᱱᱟᱦᱟᱜ ᱚᱜᱚᱥᱴ ᱢᱟᱥ ᱨᱮ ᱦᱩᱭᱩᱜᱼᱟ, 1-2 ᱛᱟᱹᱨᱤᱠᱷ ᱵᱷᱤᱛᱟᱹᱨ ᱛᱮ ᱱᱟᱦᱟᱜ᱾ ᱛᱚ ᱚᱱᱟ ᱦᱤᱥᱟᱹᱵ ᱛᱮ ᱤᱧ ᱦᱚᱸ ᱚᱲᱟᱜ ᱤᱧ ᱦᱮᱡ ᱮᱱᱟ ᱛᱟᱵᱚᱱ᱾ ᱚᱲᱟᱜ ᱠᱚᱨᱮ ᱦᱚᱸ ᱟᱹᱰᱤ ᱡᱷᱮᱸᱜᱟ ᱮᱠᱞᱟ ᱦᱚᱲ, ᱱᱟᱥᱮᱱᱟᱜ ᱠᱟᱹᱢᱤ ᱠᱚᱦᱚᱸ ᱪᱟᱵᱟ ᱵᱟᱲᱟ ᱧᱚᱜ ᱦᱩᱭᱮᱱᱟ ᱱᱟᱦᱟᱜ᱾ ᱟᱨ ᱜᱟᱯᱟ ᱠᱚᱛᱮ ᱱᱟᱦᱟᱜ ᱟᱨᱦᱚᱸ ᱱᱟᱦᱟᱜ ᱴᱟᱴᱟ ᱵᱟᱡᱟᱨ ᱛᱤᱧ ᱨᱩᱣᱟᱹᱲᱟ᱾ ᱟᱨ ᱱᱤᱛᱚᱜ ᱫᱚ ᱚᱲᱟᱜ ᱨᱮᱜᱮ ᱛᱟᱵᱚᱱ ᱢᱤᱱᱟᱹᱧᱟ᱾ ᱴᱟᱭᱤᱢ ᱫᱚ ᱱᱟᱦᱟᱜ ᱱᱤᱛᱚᱜ ᱫᱚ 10 ᱵᱟᱡᱮ ᱥᱟᱰᱮ ᱪᱮᱛᱟᱱ ᱱᱟᱦᱟᱜ ᱢᱤᱱᱟᱹᱧᱟ᱾ ᱤᱧ ᱦᱚᱸ ᱥᱮᱛᱟᱜ ᱵᱮᱲᱟ ᱟᱞᱮ ᱟᱹᱛᱩ ᱜᱚᱰᱟ ᱥᱮᱫ ᱯᱨᱮᱠᱴᱤᱥ ᱵᱟᱲᱟ ᱥᱮᱱ ᱦᱩᱭ ᱧᱚᱜ ᱞᱮᱱᱟ ᱛᱮᱦᱮᱧ ᱫᱚ᱾ ᱟᱨ ᱛᱟᱵᱚᱱ ᱱᱚᱜᱼᱚᱭ ᱱᱚᱝᱠᱟ ᱱᱟᱦᱟᱜ ᱟᱞᱮ ᱚᱲᱟᱜ ᱟᱥᱟᱲ ᱫᱤᱱ᱾ ᱟᱨ ᱤᱧ ᱟᱭᱳ ᱦᱚᱸ ᱟᱹᱰᱤ ᱫᱤᱱ ᱯᱚᱨᱮ ᱵᱷᱤᱰᱤᱭᱳ ᱨᱮ ᱠᱟᱹᱴᱤᱡ ᱫᱮᱠᱷᱟ ᱧᱚᱜ ᱦᱩᱭᱩᱜ ᱠᱟᱱᱟ᱾ ᱟᱨ ᱚᱠᱟ ᱛᱮᱭᱚᱢ ᱥᱮᱱᱚᱜ ᱠᱟᱱᱟ? ᱵᱟᱹᱫᱽ ᱤᱧ ᱪᱟᱞᱟᱜ ᱠᱟᱱᱟ ᱵᱟᱝ᱾ ᱵᱷᱤᱰᱤᱭᱳ ᱨᱮ ᱠᱟᱹᱴᱤᱡ ᱟᱹᱰᱤ ᱫᱤᱱ ᱯᱚᱨᱮᱧ ᱫᱮᱠᱷᱟᱣᱮᱫ ᱢᱮᱭᱟ, ᱚᱱᱟ ᱯᱟᱹᱣᱰᱟᱹᱞ ᱠᱚ ᱵᱟᱢ ᱞᱟᱜᱟᱣ ᱧᱚᱜ ᱞᱟᱜᱼᱟ᱾ ᱵᱟᱹᱫᱽ ᱠᱷᱚᱱ ᱱᱤᱛ ᱜᱤᱧ ᱦᱤᱡᱩᱜ ᱠᱟᱱᱟ᱾ ᱢᱚᱡᱟ ᱧᱚᱜᱮᱫ ᱢᱤᱭᱟᱹᱧ᱾ ᱟᱨ ᱤᱭᱟᱹ ᱫᱚ, ᱦᱚᱞᱟᱱᱟᱜ ᱩᱯᱤ ᱟᱛᱟ ᱠᱚ ᱪᱟᱵᱟᱭᱮᱱᱟ? ᱦᱮᱱᱟᱜᱼᱟ᱾ ᱩᱯᱤ ᱟᱛᱟ ᱠᱚ ᱢᱮᱱᱟᱜᱼᱟ, ᱜᱷᱟᱴᱟ ᱯᱤᱴᱷᱟᱹ ᱠᱚ ᱢᱮᱱᱟᱜᱼᱟ᱾ ᱚ ᱦᱚᱸ᱾ ᱵᱟᱹᱫᱽ ᱫᱚ ᱪᱮᱫ ᱠᱷᱟᱹᱛᱤᱨ? ᱪᱮᱫ ᱛᱚᱲᱟᱢ ᱤᱭᱟᱹᱭᱟ ᱪᱮ ᱪᱮᱫ? ᱛᱚᱲᱟ ᱵᱚ ᱛᱩᱫᱟ ᱱᱟᱦᱟᱜ᱾ ᱟᱫᱚ ᱞᱚᱥᱚᱫ ᱫᱚ ᱵᱟᱭ ᱞᱚᱥᱚᱫ ᱟᱠᱟᱱᱟ᱾ ᱚ ᱦᱚᱸ᱾ ᱦᱳᱭ, ᱫᱟᱠᱟ ᱠᱚ ᱱᱟᱦᱟᱜ ᱞᱩ ᱵᱟᱲᱟ ᱧᱚᱜ ᱟᱹᱧ ᱢᱮ ᱟᱨ ᱱᱟᱦᱟᱜ ᱥᱮᱱᱚᱜ ᱢᱮ ᱛᱚᱵᱮ᱾ ᱦᱳᱭ ᱛᱚ᱾ ᱦᱳᱭ᱾ ᱟᱨ ᱤᱧ ᱵᱟᱵᱟ ᱫᱚ ᱱᱤᱛᱚᱜ ᱜᱮ ᱫᱟᱠᱟ ᱡᱚᱢ ᱠᱟᱛᱮᱫ ᱮ ᱫᱩᱲᱩᱵ ᱧᱚᱜ ᱟᱠᱟᱱᱟ᱾ ᱪᱮᱫ ᱵᱟ ᱜᱟᱥᱟᱭᱮᱫᱼᱟ? ᱫᱚᱠᱛᱟ? ᱫᱚᱠᱛᱟᱧ ᱜᱟᱥᱟᱣᱮᱫᱼᱟ ᱦᱟᱯᱮ᱾ ᱟᱹᱰᱤ ᱪᱤᱱᱛᱟ ᱜᱮᱢ ᱫᱩᱲᱩᱵ ᱟᱠᱟᱱ ᱫᱚ᱾ ᱤᱧ ᱢᱮᱱᱟ ᱪᱮᱫ ᱠᱚᱢ ᱪᱤᱱᱛᱟᱹᱜ ᱠᱟᱱᱟ ᱪᱮᱧ ᱢᱮᱱᱮᱫᱼᱟ, ᱪᱮ ᱱᱚᱣᱟ ᱫᱷᱟᱣ ᱦᱩᱲᱩ ᱠᱚ ᱛᱟᱵᱚᱱ ᱵᱟᱭ ᱦᱩᱭ ᱞᱮᱱᱟ, ᱚᱱᱟ ᱠᱚᱛᱮᱢ ᱪᱤᱱᱛᱟᱹᱜ ᱠᱟᱱᱟ? ᱟᱨ ᱠᱚᱦᱚᱸ ᱟᱨ ᱰᱟᱹᱝᱨᱤ ᱜᱩᱯᱤ ᱨᱮ ᱱᱤᱛᱚᱜ ᱦᱟᱱᱛᱮ ᱫᱟᱬᱟᱱ ᱱᱟᱦᱟᱜ ᱦᱩᱭᱩᱜᱼᱟ ᱛᱚ᱾ ᱟᱨ ᱦᱩᱲᱩ ᱠᱚ ᱪᱮᱫ ᱞᱮᱠᱟ? ᱠᱮᱴᱮᱡ ᱜᱮ ᱛᱟᱵᱚᱱ ᱦᱩᱭ ᱟᱠᱟᱱᱟ? ᱦᱚᱸ, ᱵᱮᱥ ᱜᱮ ᱦᱩᱭ ᱟᱠᱟᱱᱟ᱾ ᱠᱷᱟᱱ ᱪᱟᱸᱫᱚ ᱵᱚᱸᱜᱟ ᱛᱚᱵᱮ ᱱᱮᱥ ᱫᱚ ᱟᱹᱰᱤ ᱡᱳᱨᱮ ᱤᱭᱟᱹ ᱥᱟᱶᱟᱭᱟᱫ ᱵᱚᱱᱟᱭ ᱛᱚᱵᱮ ᱵᱟ? ᱦᱚᱸ, ᱯᱩᱨᱟᱹ ᱜᱮ ᱫᱟᱨᱮ ᱟᱠᱟᱱᱟ ᱦᱩᱲᱩ᱾ ᱟᱪᱪᱷᱟ, ᱴᱷᱤᱠ ᱜᱮᱭᱟ, ᱢᱟ ᱛᱚᱵᱮ ᱟᱢ ᱦᱚᱸ ᱫᱚᱠᱛᱟ ᱜᱟᱥᱟᱣ ᱧᱚᱜ ᱢᱮ᱾ ᱛᱮᱦᱮᱧ ᱫᱚ ᱱᱟᱦᱟᱜ ᱛᱟᱵᱚᱱ ᱢᱚᱝᱜᱚᱞᱵᱟᱨ ᱠᱟᱱᱟ ᱟᱨ ᱤᱧ ᱫᱚ ᱱᱟᱦᱟᱜ ᱤᱧ ᱦᱮᱡ ᱟᱠᱟᱱᱟ ᱴᱟᱴᱟ ᱵᱟᱡᱟᱨ ᱠᱷᱚᱱᱟᱜ ᱫᱚ ᱨᱚᱵᱤᱵᱟᱨ ᱦᱤᱞᱳᱜ ᱤᱧ ᱥᱮᱴᱮᱨ ᱟᱠᱟᱱᱟ ᱱᱟᱦᱟᱜ ᱚᱲᱟᱜ ᱫᱚ᱾ ᱟᱨ ᱛᱮᱦᱮᱧ ᱩᱛᱟᱹᱨ ᱛᱟᱵᱚᱱ ᱤᱧ ᱦᱚᱸ ᱵᱷᱤᱰᱤᱭᱳ ᱢᱟᱧ ᱵᱮᱱᱟᱣᱮᱫᱼᱟ᱾ ᱟᱨ ᱱᱚᱛᱮ ᱟᱹᱛᱩ ᱫᱤᱥᱚᱢ ᱥᱮᱫ ᱫᱚ ᱛᱟᱵᱚᱱ ᱟᱹᱰᱤ ᱠᱮᱴᱮᱡ ᱮ ᱫᱟᱜᱮᱜᱼᱟ ᱫᱤᱱ ᱫᱷᱟᱨᱟ ᱜᱮ, ᱟᱨ ᱱᱮᱥ ᱢᱟ ᱱᱟᱦᱟᱜ ᱥᱟᱶᱟᱭ ᱜᱮ ᱟᱞᱮ ᱥᱮᱫ ᱢᱟ ᱡᱟᱦᱟᱸ ᱵᱩᱡᱷᱟᱹᱜ ᱠᱟᱱᱟ᱾ ᱟᱨ ᱟᱯᱮ ᱥᱮᱫ ᱠᱷᱚᱱᱟᱜ ᱞᱟᱹᱭ ᱯᱮ ᱪᱮᱫ ᱞᱮᱠᱟ ᱥᱟᱶᱟᱭᱟ ᱪᱮ ᱱᱟᱦᱟᱜ ᱵᱟᱝᱟ, ᱫᱟᱜ ᱠᱚ ᱪᱮᱫ ᱞᱮᱠᱟ, ᱫᱟᱜ ᱡᱟᱹᱯᱩᱫ ᱠᱚ ᱧᱩᱨᱮᱜᱼᱟ ᱪᱮ ᱵᱟᱝ ᱟᱯᱮ ᱥᱮᱫ ᱠᱷᱚᱱᱟᱜ ᱡᱟᱦᱟᱸ ᱛᱤᱱᱟᱹᱜ ᱵᱷᱤᱰᱤᱭᱳ ᱠᱚᱯᱮ ᱧᱮᱞᱮᱜᱼᱟ᱾ ᱛᱚ ᱟᱞᱮ ᱥᱮᱫ ᱫᱚ ᱱᱟᱦᱟᱜ ᱫᱤᱱ ᱫᱷᱟᱨᱟ ᱜᱮ ᱫᱟᱜ ᱫᱚ ᱧᱩᱨᱮᱜᱼᱟ, ᱛᱮᱦᱮᱧ ᱚᱱᱟ ᱥᱮᱛᱟᱜ ᱵᱮᱲᱟ ᱧᱩᱨ ᱠᱮᱜᱼᱟ᱾ ᱟᱨ ᱦᱚᱞᱟ ᱫᱚ ᱚᱱᱠᱟ ᱩᱱᱟᱹᱜ ᱵᱮᱥ ᱴᱷᱤᱠ ᱵᱟᱭ ᱧᱩᱨ ᱞᱟᱜᱼᱟ, ᱦᱚᱞᱟ ᱵᱟᱝ ᱢᱟᱫᱷᱮᱨ ᱦᱤᱞᱳᱜ ᱫᱚ ᱟᱹᱰᱤ ᱠᱮᱴᱮᱡ ᱧᱩᱨ ᱠᱮᱜᱼᱟ ᱱᱚᱛᱮ ᱫᱚ᱾ ᱛᱚ ᱱᱤᱛᱚᱜ ᱫᱚ ᱫᱟᱠᱟ ᱠᱚ ᱡᱚᱢ ᱵᱟᱲᱟ ᱦᱩᱭᱩᱜᱼᱟ ᱛᱟᱵᱚᱱ, ᱨᱮᱸᱜᱮᱡ ᱦᱚᱸ ᱨᱮᱸᱜᱮᱡ ᱠᱟᱱᱟ, ᱴᱟᱭᱤᱢ ᱦᱚᱸ 10 ᱵᱟᱡᱮ ᱦᱩᱭᱩᱜ ᱠᱟᱱᱟ᱾ ᱟᱨ ᱫᱟᱠᱟ ᱠᱚ ᱱᱟᱦᱟᱜ ᱡᱚᱢ ᱵᱟᱲᱟ ᱠᱟᱛᱮᱫ ᱱᱤᱛᱚᱜ ᱟᱨᱦᱚᱸ ᱵᱟᱹᱫᱽ ᱥᱮᱫ ᱠᱚ ᱱᱟᱦᱟᱜ ᱥᱮᱱ ᱵᱟᱲᱟ ᱧᱚᱜ ᱦᱩᱭᱩᱜᱼᱟ᱾ ᱵᱟᱹᱫᱽ ᱥᱮᱫ ᱠᱚᱦᱚᱸ ᱵᱟᱹᱧ ᱦᱤᱨᱤ ᱵᱟᱲᱟ ᱟᱠᱟᱫ, ᱟᱹᱰᱤ ᱫᱤᱱ ᱦᱩᱭᱩᱜ ᱠᱟᱱᱟ᱾ ᱫᱮᱠᱷᱟᱣ ᱧᱚᱜ ᱟᱯᱮᱭᱟ ᱱᱟᱦᱟᱜ ᱤᱧ ᱵᱟᱹᱫᱽ ᱠᱚ ᱛᱟᱵᱚᱱ, ᱟᱞᱮᱭᱟᱜ ᱵᱟᱹᱫᱽ ᱠᱚ ᱵᱟᱹᱭᱦᱟᱹᱲ ᱠᱚ ᱪᱮᱫ ᱞᱮᱠᱟ᱾ ᱛᱮᱦᱮᱧᱟᱜ ᱟᱭᱴᱮᱢ ᱫᱚ ᱛᱟᱵᱚᱱ ᱟᱹᱰᱤ ᱥᱤᱵᱤᱞ ᱜᱮᱭᱟ᱾ ᱱᱚᱜᱼᱚᱭ ᱱᱚᱣᱟ ᱫᱚ ᱦᱩᱭᱩᱜ ᱠᱟᱱᱟ ᱟᱹᱞᱩ ᱟᱨ ᱪᱷᱳᱞᱟ, ᱟᱨ ᱱᱚᱣᱟ ᱫᱚ ᱯᱩᱨᱟᱹᱭ ᱟᱲᱟᱜ ᱠᱟᱱᱟ ᱛᱟᱵᱚᱱ, ᱟᱨ ᱱᱚᱣᱟ ᱫᱚ ᱱᱟᱦᱟᱜ ᱫᱟᱹᱞ ᱟᱨ ᱤᱭᱟᱹ ᱠᱟᱱᱟ, ᱢᱩᱱᱜᱟᱹ ᱟᱲᱟᱜ, ᱟᱨ ᱱᱚᱣᱟ ᱫᱚ ᱵᱟᱥᱠᱮ ᱢᱟᱹᱰᱤ ᱫᱟᱠᱟ, ᱟᱹᱰᱤ ᱥᱤᱵᱤᱞ ᱜᱮ᱾ ᱟᱨ ᱴᱟᱴᱟ ᱵᱟᱡᱟᱨ ᱠᱷᱚᱱᱟᱜ ᱛᱟᱵᱚᱱ ᱚᱲᱟᱜ ᱥᱮᱴᱮᱨ ᱠᱟᱛᱮᱫ ᱴᱟᱴᱟ ᱵᱟᱡᱟᱨ ᱜᱮ ᱨᱩᱣᱟᱹᱲ ᱜᱮ ᱵᱟᱭ ᱥᱟᱱᱟ᱾ ᱟᱨ ᱚᱲᱟᱜ ᱮᱢ ᱥᱮᱴᱮᱨ ᱞᱮᱱᱠᱷᱟᱱ ᱱᱚᱜᱼᱚ ᱱᱚᱝᱠᱟ ᱥᱤᱵᱤᱞ ᱥᱤᱵᱤᱞ ᱫᱤᱱ ᱜᱮ ᱡᱚᱢᱟᱜ ᱧᱟᱢᱚᱜᱼᱟ᱾ ᱟᱨ ᱟᱞᱮ ᱚᱲᱟᱜ ᱨᱮᱫᱚ ᱛᱟᱵᱚᱱ ᱫᱤᱱ ᱫᱷᱟᱨᱟ ᱜᱮ ᱟᱹᱰᱤ ᱥᱤᱵᱤᱞ ᱥᱤᱵᱤᱞ ᱫᱤᱱ ᱫᱷᱟᱨᱟ ᱜᱮ ᱵᱮᱥ ᱵᱮᱥᱟᱜ ᱜᱮᱞᱮ ᱩᱛᱩᱭᱟ᱾ ᱟᱨ ᱴᱟᱴᱟ ᱵᱟᱡᱟᱨ ᱢᱟ ᱛᱟᱵᱚᱱ ᱵᱟᱰᱟᱭ ᱜᱮᱭᱟ ᱱᱟᱜ ᱯᱮ, ᱵᱟᱡᱟᱨ ᱮᱨᱤᱭᱟ ᱠᱚᱨᱮ ᱢᱟ ᱡᱟᱹᱥᱛᱤ ᱥᱩᱱᱩᱢ ᱡᱤᱱᱤᱥ ᱜᱮ ᱡᱟᱹᱥᱛᱤ ᱡᱚᱢ ᱢᱟ ᱧᱟᱢᱚᱜᱼᱟ᱾ ᱟᱨ ᱟᱹᱛᱩ ᱫᱤᱥᱚᱢ ᱨᱮ ᱛᱟᱦᱮᱸ ᱡᱟᱦᱟᱸ ᱞᱮᱠᱟ ᱢᱚᱡᱟ ᱵᱩᱡᱷᱟᱹᱜᱼᱟ ᱪᱮ, ᱵᱟᱡᱟᱨ ᱨᱮᱫᱚ ᱚᱱᱠᱟ ᱛᱟᱦᱮᱸ ᱢᱚᱡᱟ ᱵᱟᱭ ᱵᱩᱡᱷᱟᱹᱜᱼᱟ᱾ ᱟᱫᱚ ᱪᱤᱠᱟᱹᱭᱟᱢ, ᱵᱟᱡᱟᱨ ᱢᱟ ᱥᱮᱱ ᱯᱟᱲᱟᱜ ᱜᱮᱭᱟ ᱛᱟᱵᱚᱱ᱾ ᱟᱨ ᱱᱚᱜᱼᱚᱭ ᱱᱚᱝᱠᱟᱱᱟᱜ ᱴᱩᱞ ᱪᱮᱭᱟᱨ ᱞᱮᱠᱟ ᱡᱚᱢ ᱦᱩᱭᱩᱜ ᱠᱟᱱᱟ, ᱱᱚᱣᱟ ᱫᱚ ᱩᱥᱩᱞ ᱯᱤᱸᱰᱟᱹ ᱠᱟᱱᱟ ᱛᱟᱵᱚᱱ, ᱪᱮᱭᱟᱨ ᱨᱮ ᱫᱩᱲᱩᱵ ᱠᱟᱛᱮᱫ ᱡᱚᱢ ᱦᱩᱭᱩᱜ ᱠᱟᱱᱟ᱾ ᱟᱨ ᱱᱮᱰᱮ ᱜᱮ ᱱᱟᱦᱟᱜ ᱚᱫᱷᱤᱠᱟᱝᱥᱚᱧ ᱡᱚᱢᱟ, ᱵᱟᱠᱷᱟᱱ ᱯᱟᱱᱜᱟᱲᱚ ᱠᱟᱛᱮᱫ ᱤᱧ ᱡᱚᱢᱟ᱾ ᱟᱫᱚ ᱛᱮᱦᱮᱧ ᱫᱚ ᱱᱮᱰᱮ ᱜᱤᱧ ᱡᱚᱢ ᱧᱚᱜᱮᱜᱼᱟ᱾ A few moments later. ᱫᱟᱠᱟ ᱠᱚ ᱡᱚᱢ ᱯᱚᱴᱮᱫ ᱠᱟᱛᱮᱫ ᱛᱟᱵᱚᱱ ᱟᱹᱰᱤ ᱥᱚᱠᱛᱚ ᱡᱟᱹᱯᱤᱫ ᱞᱮᱫ ᱟᱹᱧ ᱛᱟᱦᱮᱸᱫ᱾ ᱱᱤᱛᱚᱜ ᱴᱟᱭᱤᱢ ᱥᱟᱰᱮ ᱠᱟᱱᱟ 2 ᱵᱟᱡᱮ᱾ ᱟᱨ ᱚᱱᱠᱟ ᱪᱮᱦᱨᱟᱧ ᱡᱟᱹᱯᱤᱫ ᱞᱟᱜᱼᱟ ᱛᱟᱦᱮᱸᱫ, ᱱᱟᱦᱟᱜ ᱯᱨᱮᱠᱴᱤᱥ ᱛᱮᱦᱚᱸ ᱞᱟᱸᱜᱟ ᱞᱟᱸᱜᱟ ᱫᱷᱟᱨᱟ ᱵᱩᱡᱷᱟᱹᱜ ᱠᱟᱱᱟ ᱪᱮ ᱛᱟᱦᱮᱸᱫ, ᱮᱱᱠᱷᱟᱱ ᱚᱱᱟ ᱦᱤᱥᱟᱹᱵ ᱛᱮ ᱟᱹᱰᱤ ᱵᱟᱝ ᱴᱷᱤᱠᱤᱧ ᱡᱟᱹᱯᱤᱫ ᱞᱟᱜᱼᱟ᱾ ᱟᱨ ᱥᱤᱧ ᱢᱟᱨᱥᱟᱞ ᱦᱚᱸ ᱯᱩᱨᱟᱹ ᱠᱩᱠᱢᱩ ᱠᱚᱦᱚᱸ ᱧᱮᱞ ᱜᱚᱫᱮᱫ ᱛᱟᱦᱮᱸᱫ ᱛᱟᱵᱚᱱ᱾ ᱟᱫᱚ ᱱᱤᱛᱚᱜ ᱪᱮᱫ ᱞᱮᱠᱟᱛᱮ ᱪᱚᱧ ᱵᱮᱨᱮᱫ ᱜᱚᱫ ᱮᱱᱟ ᱴᱟᱴᱠᱟ ᱜᱮ᱾ ᱟᱫᱚᱧ ᱢᱮᱱᱮᱫᱼᱟ, ᱚᱱᱟ ᱵᱟᱹᱫᱽ ᱥᱮᱫ ᱥᱮᱱᱚᱜ ᱠᱟᱛᱷᱟᱧ ᱞᱟᱹᱭ ᱟᱠᱟᱫ ᱯᱮ, ᱵᱟᱹᱧ ᱥᱮᱱᱚᱜ ᱠᱷᱟᱱ ᱵᱟᱭ ᱪᱮᱦᱨᱟᱜᱼᱟ᱾ ᱟᱨ ᱟᱞᱮ ᱥᱮᱫ ᱫᱚ ᱛᱟᱵᱚᱱ ᱟᱹᱰᱤ ᱥᱚᱠᱛᱚ ᱫᱟᱜ ᱮ ᱧᱩᱨ ᱠᱮᱜᱼᱟ, ᱯᱩᱨᱟᱹ ᱱᱚᱜᱼᱚᱭ ᱨᱟᱪᱟ ᱠᱚ ᱯᱩᱨᱟᱹ ᱞᱚᱦᱚᱫ ᱪᱟᱵᱟ ᱟᱠᱟᱱᱟ ᱛᱟᱵᱚᱱ᱾ ᱟᱨ ᱴᱟᱴᱠᱟ ᱜᱮ ᱢᱳᱥᱚᱢ ᱦᱚᱸᱭ ᱪᱮᱧᱡᱽ ᱮᱜᱼᱟ ᱟᱞᱮ ᱥᱮᱫ᱾ ᱟᱨ ᱱᱤᱛᱚᱜᱟᱜ ᱟᱥᱟᱲ ᱫᱤᱱ ᱢᱟ ᱫᱟᱜ ᱮ ᱧᱩᱨ ᱠᱷᱟᱱ ᱢᱟ ᱟᱹᱰᱤ ᱱᱟᱯᱟᱭ ᱠᱟᱛᱷᱟ ᱜᱮ᱾ ᱟᱨ ᱮᱱᱟᱝ ᱥᱮᱛᱟᱜ ᱵᱮᱲᱟ ᱛᱟᱦᱮᱸᱫ ᱟᱞᱮ ᱥᱮᱫ ᱚᱱᱠᱟ ᱵᱟᱝ ᱴᱷᱤᱠᱮ ᱥᱤᱛᱩᱝ ᱞᱟᱜᱼᱟ ᱛᱟᱦᱮᱸᱫ ᱥᱮᱛᱟᱜ ᱵᱮᱲᱟ᱾ ᱟᱫᱚᱧ ᱢᱮᱱᱮᱫᱼᱟ, ᱯᱟᱞᱮ ᱛᱮᱦᱮᱧ ᱫᱚ ᱱᱟᱦᱟᱜ ᱜᱚᱴᱟ ᱥᱤᱧ ᱮ ᱥᱤᱛᱩᱝᱟ᱾ ᱮᱠᱷᱮᱱ ᱴᱟᱴᱠᱟ ᱜᱮ ᱢᱳᱥᱚᱢ ᱮ ᱪᱮᱧᱡᱽ ᱠᱮᱜᱼᱟ, ᱫᱟᱜ ᱮ ᱧᱩᱨ ᱠᱮᱜᱼᱟ᱾ ᱟᱫᱚ ᱟᱹᱰᱤ ᱱᱟᱯᱟᱭ ᱠᱟᱛᱷᱟ ᱜᱮ, ᱫᱟᱜ ᱢᱟ ᱧᱩᱨᱮᱜᱼᱟ ᱟᱥᱟᱲ ᱫᱤᱱ ᱢᱟ, ᱟᱥᱟᱲ ᱫᱤᱱ ᱵᱟᱠᱷᱨᱟ ᱢᱟ ᱱᱟᱯᱟᱭ ᱠᱟᱛᱷᱟ ᱜᱮ᱾ ᱟᱨ ᱱᱚᱣᱟ ᱜᱟᱹᱰᱤ ᱦᱚᱸ ᱛᱟᱹᱧ ᱵᱷᱟᱹᱭ ᱨᱟᱹᱯᱩᱫ ᱨᱟᱹᱯᱩᱫ ᱜᱟᱹᱰᱤ ᱱᱚᱣᱟ ᱨᱟᱪᱟ ᱨᱮᱜᱮ ᱢᱮᱱᱟᱜᱼᱟ, ᱵᱟᱠᱚ ᱩᱢᱩᱞ ᱞᱟᱜᱼᱟ᱾ ᱟᱨ ᱚᱲᱟᱜ ᱨᱮᱢᱟ ᱚᱠᱚᱭ ᱦᱚᱸ ᱵᱟᱹᱪᱩᱜ ᱠᱚᱣᱟ, ᱤᱧ ᱮᱠᱞᱟ ᱜᱮ ᱱᱟᱦᱟᱜ ᱢᱤᱱᱟᱹᱧᱟ ᱛᱟᱵᱚᱱ᱾ ᱛᱚ ᱴᱷᱤᱠ ᱜᱮᱭᱟ, ᱥᱮᱨᱢᱟ ᱨᱮ ᱛᱟᱵᱚᱱ ᱨᱤᱢᱤᱞ ᱢᱮᱱᱟᱜ ᱜᱮᱭᱟ, ᱵᱟᱭ ᱪᱟᱵᱟ ᱟᱠᱟᱱᱟ᱾ ᱟᱨᱦᱚᱸ ᱫᱟᱜ ᱞᱮᱠᱟ ᱵᱩᱡᱷᱟᱹᱜ ᱠᱟᱱᱟ ᱱᱟᱦᱟᱜ, ᱢᱳᱥᱚᱢ ᱢᱟ ᱢᱤᱫ ᱞᱮᱛᱟᱲ ᱜᱮ ᱴᱟᱴᱠᱟ ᱜᱮ ᱪᱮᱧᱡᱮᱜᱼᱟ ᱛᱟᱵᱚᱱ᱾ ᱟᱫᱚ ᱡᱟᱦᱟᱸ ᱜᱚᱫ ᱟᱠᱟᱱ ᱜᱮ, ᱵᱟᱹᱫᱽ ᱥᱮᱫ ᱤᱧ ᱥᱮᱱ ᱞᱮᱱ ᱜᱮ ᱛᱟᱵᱚᱱ, ᱞᱚᱦᱚᱫ ᱠᱷᱟᱱᱤᱧ ᱞᱚᱦᱚᱫ ᱮᱱ ᱜᱮ᱾ ᱛᱟᱨᱟ ᱛᱟᱵᱚᱱ ᱱᱟᱦᱟᱜ ᱟᱞᱮᱨᱮᱱ ᱰᱟᱹᱝᱨᱤ ᱱᱮᱜᱼᱮ ᱱᱮᱛᱮ ᱨᱮ ᱤᱧ ᱵᱟᱵᱟᱭ ᱜᱩᱯᱤ ᱠᱟᱱᱟ, ᱱᱚᱣᱟ ᱟᱞᱮᱭᱟᱜ ᱵᱟᱹᱫᱽ ᱥᱮᱫ ᱨᱮ᱾ ᱟᱨ ᱱᱮᱛᱮ ᱫᱚ ᱱᱟᱦᱟᱜ ᱠᱩᱲᱪᱟᱹᱝ ᱠᱮᱫᱟᱨ ᱠᱟᱱᱟ ᱛᱟᱵᱚᱱ᱾ ᱟᱫᱚ ᱦᱟᱱᱛᱮ ᱵᱟᱹᱫᱽ ᱥᱮᱫ ᱡᱟᱦᱟᱸ ᱥᱮᱫ ᱞᱮ ᱪᱟᱥ ᱟᱠᱟᱫ, ᱚᱱᱛᱮ ᱫᱚ ᱱᱟᱦᱟᱜ ᱵᱟᱹᱧ ᱥᱮᱴᱮᱨ ᱜᱚᱫ ᱟᱠᱟᱱᱟ᱾ ᱵᱟᱹᱫᱽ ᱢᱟ ᱦᱮᱡ ᱢᱟᱧ ᱦᱮᱡ ᱮᱱᱟ ᱛᱟᱵᱚᱱ, ᱟᱨ ᱟᱹᱰᱤ ᱥᱚᱠᱛᱚ ᱨᱤᱢᱤᱞ ᱟᱠᱟᱫ ᱛᱟᱵᱚᱱ᱾ ᱱᱚᱣᱟ ᱪᱟᱸᱫᱚ ᱨᱟᱠᱟᱵ ᱥᱮᱫ ᱠᱷᱚᱱᱟᱜ ᱚᱱᱮ ᱨᱤᱢᱤᱞ ᱯᱮ ᱧᱮᱞᱮᱫ ᱜᱮᱭᱟ, ᱫᱟᱜ ᱱᱟᱦᱟᱜ ᱧᱩᱨ ᱞᱮᱠᱟ ᱜᱮ ᱵᱩᱡᱷᱟᱹᱜ ᱠᱟᱱᱟ᱾ ᱟᱨ ᱫᱟᱜ ᱢᱟ ᱧᱩᱨ ᱢᱟ ᱮᱦᱚᱵ ᱠᱮᱫ ᱜᱮᱭᱟ ᱢᱤᱫᱴᱟᱜ ᱵᱟᱨᱭᱟ, ᱟᱨ ᱪᱟᱛᱚᱢ ᱠᱚ ᱪᱮᱫ ᱦᱚᱸ ᱵᱟᱹᱧ ᱟᱹᱜᱩ ᱠᱟᱜ, ᱞᱚᱦᱚᱫ ᱪᱟᱵᱟᱜ ᱱᱟᱦᱟᱜ ᱤᱧ, ᱵᱟᱠᱷᱟᱱ ᱢᱳᱵᱟᱭᱤᱞ ᱠᱚ ᱱᱟᱦᱟᱜ ᱟᱨ ᱵᱮᱠᱟᱨᱚᱜ᱾ ᱚᱱᱟ ᱢᱟ ᱣᱟᱴᱟᱨ ᱯᱨᱩᱯᱷ ᱢᱳᱵᱟᱭᱤᱞ ᱦᱚᱸ ᱵᱟᱝ ᱠᱟᱱᱟ᱾ ᱟᱨ ᱱᱤᱛᱚᱜ ᱱᱟᱦᱟᱜ ᱡᱟᱦᱟᱸ ᱥᱮᱫ ᱤᱧ ᱦᱮᱡ ᱮᱱᱟ ᱛᱟᱵᱚᱱ, ᱱᱚᱣᱟ ᱫᱚ ᱱᱟᱦᱟᱜ ᱠᱩᱲᱪᱟᱹᱝ ᱠᱮᱫᱟᱨ ᱥᱮᱫ ᱱᱟᱦᱟᱜ ᱱᱚᱣᱟ ᱫᱚ᱾ ᱟᱨ ᱟᱹᱰᱤ ᱰᱷᱮᱨ ᱠᱮᱫᱟᱨ ᱛᱟᱞᱮ ᱢᱮᱱᱟᱜ ᱫᱚ, ᱠᱩᱲᱪᱟᱹᱝ ᱠᱮᱫᱟᱨ, ᱪᱮᱫ ᱠᱮᱫᱟᱨ ᱠᱚᱪᱚᱝ, ᱵᱟᱹᱭᱦᱟᱹᱲ ᱠᱚ᱾ ᱱᱚᱛᱮ ᱫᱚ ᱱᱟᱦᱟᱜ ᱵᱟᱹᱭᱦᱟᱹᱲ ᱫᱚ ᱵᱟᱝ ᱠᱟᱱᱟ, ᱵᱟᱹᱭᱦᱟᱹᱲ ᱫᱚ ᱟᱨᱦᱚᱸ ᱦᱟᱱᱛᱮ ᱥᱮᱱ ᱯᱟᱲᱟᱜᱼᱟ᱾ ᱟᱨ ᱦᱩᱲᱩ ᱢᱮᱱ ᱠᱮᱫ ᱠᱷᱟᱱ ᱛᱟᱵᱚᱱ, ᱱᱚᱣᱟ ᱫᱷᱟᱣ ᱫᱚ ᱟᱞᱮ ᱥᱮᱫ ᱫᱚ ᱟᱹᱰᱤ ᱥᱚᱠᱛᱚᱭ ᱥᱟᱶᱟᱭ ᱟᱠᱟᱱᱟ, ᱥᱟᱶᱟᱭ ᱟᱠᱟᱫᱼᱟ ᱱᱟᱦᱟᱜ᱾ ᱱᱚᱜᱼᱚ ᱱᱚᱝᱠᱟ ᱦᱩᱲᱩ ᱠᱚ ᱟᱹᱰᱤ ᱵᱟᱝ ᱴᱷᱤᱠ ᱦᱩᱭ ᱟᱠᱟᱱᱟ᱾ ᱟᱨ ᱱᱮᱜᱼᱮ ᱱᱮᱛᱮ ᱱᱟᱦᱟᱜ ᱡᱟᱦᱟᱸ ᱵᱟᱹᱫᱽ ᱯᱮ ᱧᱮᱞᱮᱫᱼᱟ, ᱮᱱᱛᱮ ᱱᱮᱛᱮ ᱦᱟᱱᱟ ᱱᱤᱢ ᱫᱟᱨᱮ, ᱦᱟᱱᱟ ᱫᱟᱨᱮ ᱵᱟᱭ ᱴᱷᱤᱠᱟᱹᱜ ᱠᱟᱱᱟ᱾ ᱟᱨ ᱚᱱᱠᱟ ᱱᱚᱝᱠᱟ ᱛᱮᱫᱚ ᱱᱟᱦᱟᱜ ᱡᱚᱛᱚ ᱟᱞᱮᱭᱟᱜ ᱵᱟᱹᱫᱽ ᱜᱮ ᱱᱟᱦᱟᱜ ᱢᱮᱱᱟᱜᱼᱟ ᱛᱟᱵᱚᱱ᱾ ᱟᱨ ᱟᱫᱚ ᱱᱚᱜᱼᱚ ᱱᱚᱝᱠᱟ ᱟᱞᱮ ᱥᱮᱫ ᱢᱟ ᱟᱹᱰᱤ ᱵᱟᱝ ᱴᱷᱤᱠ ᱦᱩᱲᱩ ᱠᱚ ᱦᱩᱭ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱵᱟᱹᱫᱽ ᱠᱚ ᱟᱞᱮ ᱥᱮᱫ ᱫᱚ, ᱟᱨ ᱠᱷᱟᱹᱞᱤ ᱫᱟᱜ ᱜᱮ ᱱᱟᱦᱟᱜ ᱵᱟᱹᱪᱩᱜᱼᱟ ᱵᱟᱹᱫᱽ ᱠᱚᱨᱮ ᱛᱟᱵᱚᱱ᱾ ᱫᱟᱜ ᱠᱚ ᱠᱟᱹᱴᱤᱡ ᱯᱮᱨᱮᱡ ᱵᱟᱲᱟ ᱧᱚᱜ ᱮᱱ ᱱᱟᱦᱟᱜ ᱠᱷᱟᱱ ᱱᱟᱦᱟᱜ ᱠᱟᱰᱷᱟᱱ ᱠᱚ ᱜᱟᱱᱚᱜᱼᱟ᱾ ᱟᱫᱚ ᱱᱚᱜᱼᱚ ᱱᱚᱝᱠᱟ ᱨᱤᱢᱤᱞ ᱢᱟᱭ ᱨᱤᱢᱤᱞ ᱟᱠᱟᱫ, ᱟᱹᱰᱤ ᱵᱟᱝ ᱴᱷᱤᱠ ᱮ ᱩᱱᱟᱹᱣ ᱟᱠᱟᱫ, ᱮᱱᱛᱮ ᱫᱟᱜ ᱮ ᱧᱩᱨᱮᱜᱼᱟ ᱪᱮ ᱵᱟᱝ ᱛᱟᱵᱚᱱ᱾ ᱟᱨ ᱡᱟᱹᱥᱛᱤ ᱠᱚᱫᱚ ᱪᱮᱫ ᱦᱚᱸ ᱛᱟᱵᱚᱱ ᱵᱟᱹᱧ ᱫᱮᱠᱷᱟᱣ ᱟᱯᱮ ᱠᱟᱱᱟ, ᱤᱧ ᱦᱚᱸᱧ ᱩᱴᱷᱟᱹᱣ ᱩᱛᱟᱹᱨᱚᱜ ᱠᱟᱱᱟ, ᱪᱮᱫᱟᱜ ᱥᱮ ᱱᱤᱛᱚᱜ ᱦᱚᱸ ᱫᱟᱜ ᱧᱩᱨᱩᱜ ᱪᱮᱛᱟᱱ ᱨᱮ ᱢᱮᱱᱟᱜᱼᱟ, ᱪᱟᱛᱚᱢ ᱠᱚ ᱪᱮᱫ ᱦᱚᱸ ᱵᱟᱹᱧ ᱟᱹᱜᱩ ᱟᱠᱟᱫᱼᱟ᱾ ᱟᱨ ᱦᱟᱱᱟ ᱱᱟᱦᱟᱜ ᱵᱩᱨᱩ ᱡᱟᱦᱟᱸ ᱛᱟᱵᱚᱱ ᱧᱮᱞᱚᱜ ᱠᱟᱱᱟ, ᱚᱱᱟ ᱫᱚ ᱵᱩᱰᱷᱟᱹ ᱨᱟᱲᱟ ᱵᱩᱨᱩ ᱠᱟᱱᱟ ᱱᱟᱦᱟᱜ᱾ ᱟᱨ ᱱᱚᱸᱰᱮ ᱡᱟᱱᱛᱟᱲ ᱠᱚ ᱪᱮᱫ ᱠᱚ ᱦᱩᱭᱩᱜᱼᱟ, ᱟᱫᱚ ᱟᱹᱣᱨᱤ ᱥᱮᱴᱮᱨᱚᱜᱼᱟ᱾ ᱟᱨ ᱱᱩᱠᱩ ᱛᱟᱨᱟᱝ ᱛᱟᱵᱚᱱ ᱦᱟᱸᱜ ᱟᱞᱮᱨᱮᱱ ᱰᱟᱹᱝᱨᱤ᱾ ᱟᱨ ᱤᱧ ᱵᱟᱵᱟ ᱱᱮᱛᱮ ᱨᱮ ᱜᱩᱯᱤ ᱠᱟᱱᱟ ᱱᱩᱠᱩ ᱠᱚ ᱰᱟᱹᱝᱨᱤ ᱱᱟᱦᱟᱜ᱾ ᱫᱟᱜ ᱠᱚᱫᱚ ᱯᱩᱨᱟᱹ ᱧᱩᱨᱩᱜᱼᱟ, ᱰᱟᱹᱝᱨᱤ ᱠᱚᱠᱚ ᱩᱢᱩᱞ ᱟᱠᱟᱱᱟ, ᱤᱧ ᱫᱚ ᱵᱷᱤᱰᱤᱭᱳ ᱵᱮᱱᱟᱣ ᱨᱤᱧ ᱪᱷᱩᱴᱟᱹᱣ ᱟᱠᱟᱱᱟ᱾ ᱮ ᱵᱟ, ᱵᱤᱱ ᱪᱮ ᱠᱚ? ᱟᱫᱚ ᱵᱤᱱ ᱪᱮ ᱠᱚᱧ ᱢᱮᱱᱮᱫᱼᱟ? ᱦᱚᱸ, ᱵᱤᱜ ᱠᱟᱱᱟ ᱠᱚ᱾ ᱚ ᱦᱚᱸ᱾ ᱦᱳᱭ, ᱛᱚᱵᱮ ᱤᱫᱤ ᱠᱚᱢᱮ, ᱫᱟᱜ ᱠᱚ ᱧᱩᱨᱮᱜᱼᱟ ᱱᱤᱛᱚᱜ᱾ ᱴᱟᱭᱤᱢ ᱦᱚᱸ ᱦᱩᱭᱮᱱ ᱫᱚ, 3:30 ᱵᱟᱡᱮ, 3 ᱵᱟᱡᱮ ᱥᱟᱰᱮᱭᱮᱱᱟ᱾ ᱦᱳᱭ᱾ ᱦᱮᱸ? ᱦᱳᱭ, ᱩᱴᱷᱟᱹᱣ ᱟᱹᱧ, ᱪᱟᱛᱚᱢ ᱢᱟ ᱵᱟᱹᱧ ᱟᱹᱜᱩ ᱞᱟᱜᱼᱟ᱾ ᱟᱭᱳ ᱫᱚ ᱚᱠᱟ ᱥᱮᱫ ᱨᱮ? ᱵᱟᱹᱭᱦᱟᱹᱲ ᱠᱷᱮᱞᱟ᱾ ᱱᱤᱛᱚᱜ ᱫᱚ ᱤᱧ ᱵᱟᱵᱟ ᱥᱟᱞᱟᱜ ᱞᱤᱧ ᱩᱢᱩᱞ ᱟᱠᱟᱱᱟ᱾ ᱟᱹᱰᱤ ᱵᱟᱝ ᱴᱷᱤᱠ ᱫᱟᱜ ᱧᱩᱨᱮᱜᱼᱟ, ᱪᱟᱛᱚᱢ ᱟᱹᱜᱩ ᱢᱟᱧ ᱦᱤᱲᱤᱧ ᱠᱮᱜᱼᱟ᱾ ᱦᱮᱸ, ᱛᱷᱤᱨ ᱠᱟᱱ ᱱᱤᱛᱚᱜ ᱰᱟᱹᱝᱨᱤ ᱱᱟᱦᱟᱜ ᱞᱤᱧ ᱤᱫᱤ ᱛᱟᱨᱟ ᱠᱚᱣᱟ, ᱞᱟᱜᱟ ᱛᱟᱨᱟ ᱤᱫᱤ ᱠᱚᱣᱟᱞᱤᱧ᱾ ᱟᱨ ᱱᱚᱜᱼᱚ ᱱᱚᱝᱠᱟ ᱰᱟᱹᱝᱨᱤ ᱠᱚᱠᱚ ᱛᱟᱦᱮᱱ ᱠᱷᱟᱱ ᱢᱟ ᱢᱤᱫ ᱦᱚᱲ ᱢᱟ ᱡᱷᱟᱢᱮᱞᱟ ᱢᱟ ᱱᱤᱦᱟᱹᱛᱤ ᱜᱮ ᱦᱩᱭᱩᱜ ᱜᱮᱭᱟ᱾ ᱟᱫᱚ ᱰᱟᱹᱝᱨᱤ ᱜᱮ ᱱᱟᱦᱟᱜ ᱟᱨ ᱠᱤᱪᱷᱩ ᱫᱤᱱ ᱯᱚᱨᱮ ᱫᱚ ᱱᱟᱦᱟᱜ ᱞᱮ ᱟᱹᱠᱷᱨᱤᱧ ᱠᱚᱣᱟ ᱯᱟᱞᱮ, ᱵᱟᱪᱮ ᱵᱟᱝ? ᱦᱳᱭ, ᱟᱹᱠᱷᱨᱤᱧ ᱦᱩᱭᱩᱜᱼᱟ ᱱᱩᱠᱩ᱾ ᱦᱳᱭ, ᱟᱨ ᱱᱚᱜᱼᱚ ᱱᱚᱝᱠᱟ ᱡᱷᱟᱢᱮᱞᱟ, ᱮᱸᱰᱮ ᱦᱚᱸ ᱵᱟᱢ ᱡᱷᱟᱢᱮᱞᱟᱜ ᱛᱮᱦᱚᱸ ᱩᱱᱠᱩ ᱱᱟᱦᱟᱜ ᱠᱚ ᱧᱮᱞ ᱠᱚᱣᱟ᱾ ᱜᱩᱯᱤ ᱦᱚᱸ ᱢᱩᱥᱠᱤᱞ ᱠᱟᱱᱟ ᱪᱮ ᱱᱤᱛᱚᱝ᱾ ᱦᱳᱭ, ᱟᱨ ᱱᱚᱜᱼᱚ ᱱᱚᱝᱠᱟ ᱫᱟᱜ ᱠᱚᱢᱟ ᱧᱩᱨᱮᱫ ᱜᱮᱭᱟ ᱛᱟᱵᱚᱱ᱾ ᱟᱨ ᱡᱟᱹᱥᱛᱤ ᱢᱟ ᱵᱟᱭ ᱧᱩᱨ ᱞᱟᱜᱼᱟ, ᱧᱩᱨ ᱠᱮᱜᱼᱟᱭ, ᱪᱟᱵᱟ ᱠᱮᱜᱼᱟᱭ᱾ ᱟᱨ ᱵᱟᱹᱫᱽ ᱠᱚ ᱱᱟᱦᱟᱜ ᱚᱱᱠᱟ ᱵᱟᱭ ᱯᱮᱨᱮᱡ ᱜᱚᱫ ᱟᱠᱟᱱᱟ᱾ ᱟᱨᱦᱚᱸ ᱫᱟᱜ ᱫᱚᱨᱠᱟᱨᱚᱜ ᱠᱟᱱ ᱜᱮᱭᱟ ᱵᱟᱹᱫᱽ ᱨᱮ ᱛᱟᱵᱚᱱ, ᱛᱚᱵᱮ ᱩᱛᱟᱹᱨ ᱠᱟᱰᱷᱟᱱ ᱜᱟᱱᱚᱜᱼᱟ ᱟᱨ ᱞᱚᱥᱚᱫ ᱠᱚ ᱜᱟᱱᱚᱜᱼᱟ᱾ ᱟᱨ ᱱᱚᱛᱮ ᱢᱟ ᱱᱟᱦᱟᱜ ᱜᱤᱛᱤᱞ ᱦᱟᱥ, ᱱᱚᱛᱮ ᱫᱚ ᱪᱮᱫ ᱡᱟᱭᱜᱟ ᱠᱟᱱᱟ? ᱦᱮᱸ, ᱵᱟᱹᱞᱤᱭᱟᱹ ᱦᱟᱥᱟ᱾ ᱛᱚ, ᱵᱟᱹᱞᱤᱭᱟᱹ ᱦᱟᱥᱟ ᱠᱟᱱᱟ᱾ ᱟᱨ ᱱᱚᱣᱟ ᱫᱚ ᱪᱮᱫ ᱥᱚᱠᱲᱟ? ᱪᱮᱫ? ᱱᱚᱣᱟ ᱫᱚ, ᱦᱚᱸ, ᱥᱚᱠᱲᱟ ᱜᱮ᱾ ᱵᱟᱹᱞᱩ ᱜᱷᱩᱴᱩ ᱱᱟᱦᱟᱜ ᱥᱚᱠᱲᱟ᱾ ᱦᱚᱸ᱾ ᱵᱟᱹᱞᱩ ᱜᱷᱩᱴᱩ ᱫᱚ ᱵᱟᱝ, ᱵᱟᱹᱨᱩ ᱥᱚᱠᱲᱟ᱾ ᱵᱟᱹᱭᱦᱟᱹᱲ ᱠᱚᱨᱮ ᱫᱚ ᱱᱟᱦᱟᱜ ᱫᱟᱜ ᱫᱚ ᱠᱤᱪᱷᱩ ᱢᱮᱱᱟᱜᱼᱟ, ᱠᱷᱟᱹᱞᱤ ᱜᱷᱩᱴᱩ ᱠᱮᱫᱟᱨ ᱠᱚᱨᱮ ᱚᱱᱠᱟ ᱵᱟᱭ ᱯᱮᱨᱮᱡ ᱜᱚᱫ ᱟᱠᱟᱱᱟ ᱫᱟᱜ ᱠᱚᱫᱚ᱾ ᱟᱨᱦᱚᱸ ᱠᱤᱪᱷᱩ ᱫᱟᱜ ᱫᱚᱨᱠᱟᱨᱚᱜ ᱠᱟᱱᱟ᱾ ᱢᱟᱲᱟᱝ ᱫᱚ ᱛᱟᱦᱚᱞᱮᱧ ᱢᱮᱱᱮᱫᱼᱟ, ᱱᱚᱣᱟ ᱫᱟᱜ ᱠᱚᱛᱮ ᱯᱮᱨᱮᱡᱚᱜ ᱜᱮᱭᱟ ᱯᱟᱞᱮᱫ, ᱵᱟᱹᱫᱽ ᱤᱧ ᱦᱮᱡ ᱮᱱ ᱵᱤᱫᱟᱹᱞ ᱛᱮᱢᱟ ᱫᱟᱜ ᱢᱟ ᱟᱨᱦᱚᱸ ᱫᱚᱨᱠᱟᱨᱚᱜ ᱠᱟᱱ ᱜᱮᱭᱟ᱾ ᱟᱨ ᱴᱟᱭᱤᱢ ᱫᱚ ᱱᱟᱦᱟᱜ ᱛᱟᱵᱚᱱ ᱱᱤᱛᱚᱜ ᱫᱚ 4:50 ᱦᱩᱭᱩᱜ ᱠᱟᱱᱟ, ᱢᱳᱥᱚᱢ ᱦᱚᱸ ᱴᱟᱴᱠᱟᱭ ᱪᱮᱧᱡᱽ ᱵᱟᱲᱟ ᱜᱚᱫ ᱠᱮᱜᱼᱟ᱾ ᱟᱨ ᱛᱮᱦᱮᱧ ᱫᱚ ᱚᱠᱚᱭ ᱥᱤᱢ ᱵᱚ ᱜᱚᱡᱮ ᱠᱟᱱᱟ? ᱢᱤᱫᱴᱟᱜ ᱥᱟᱺᱰᱤ? ᱦᱳᱭ, ᱛᱮᱦᱮᱧ ᱫᱚ ᱯᱟᱨᱟᱵᱽ ᱞᱮᱠᱟ ᱵᱚ ᱢᱟᱱᱟᱣ ᱧᱚᱜᱚᱜᱼᱟ ᱱᱚᱣᱟ ᱯᱟᱜᱚ ᱢᱳᱥᱚᱢ ᱨᱮ ᱵᱟᱪᱮ᱾ ᱟᱨ ᱚᱠᱟ ᱵᱟᱹᱫᱽ ᱥᱮᱫ ᱠᱷᱚᱱᱟᱜ ᱱᱤᱛᱚᱜ ᱩᱛᱟᱹᱨ? ᱫᱟᱠᱟ ᱠᱚ ᱡᱚᱢ ᱠᱮᱜᱼᱟᱢ ᱪᱮ ᱵᱟᱝ? ᱡᱚᱢ ᱢᱮ᱾ ᱟᱨ ᱰᱟᱹᱝᱨᱤ ᱦᱚᱸ ᱛᱟᱵᱚᱱ ᱛᱮᱦᱮᱧ ᱫᱚ ᱯᱩᱨᱟᱹ ᱠᱤᱱ ᱵᱤᱭᱮᱱᱟ᱾ ᱱᱟᱣᱟ ᱠᱤᱨᱤᱧ ᱛᱟᱨᱟ ᱫᱚ ᱟᱹᱰᱤ ᱨᱮᱯᱚ ᱨᱮᱯᱚ ᱠᱤᱱ ᱧᱮᱞᱚᱜ ᱠᱟᱱᱟ ᱛᱟᱦᱮᱸᱫ, ᱛᱮᱦᱮᱧ ᱫᱚ ᱠᱤᱪᱷᱤ ᱢᱚᱴᱟ ᱫᱷᱟᱨᱟᱧ ᱧᱮᱞ ᱠᱮᱫ ᱠᱤᱱᱟ ᱰᱟᱹᱝᱨᱤ ᱦᱚᱸ ᱜᱷᱟᱥ ᱠᱚ ᱡᱚᱢ ᱵᱟᱲᱟᱛᱮ᱾ ᱟᱨ ᱱᱩᱠᱤᱱ ᱰᱟᱹᱝᱨᱤ ᱜᱮ ᱱᱟᱦᱟᱜ ᱞᱮ ᱠᱤᱨᱤᱧ ᱞᱮᱫ ᱠᱤᱱᱟ ᱛᱟᱵᱚᱱ 40 ᱥᱮ ᱛᱤᱱᱟᱹᱜ, ᱚᱱᱟ ᱦᱤᱲᱤᱧ ᱠᱮᱫ ᱤᱧ ᱦᱚᱸ ᱛᱟᱵᱚᱱ, 43,000᱾ ᱛᱮᱦᱮᱧ ᱫᱚ ᱚᱠᱚᱭ ᱱᱩᱭ ᱟᱨᱟᱜ ᱥᱟᱺᱰᱤ ᱪᱮ ᱚᱠᱚᱭ ᱥᱟᱺᱰᱤ? ᱟᱨᱟᱜᱤᱡ? ᱟᱹᱰᱤ ᱥᱟᱯᱷᱤᱥᱮᱱᱴ ᱵᱚ ᱦᱩᱭᱩᱜᱼᱟ ᱛᱚᱵᱮ ᱛᱮᱦᱮᱧ ᱫᱚ᱾ ᱟᱨ ᱛᱟᱵᱚᱱ ᱱᱤᱛᱚᱜ ᱫᱚ ᱤᱧ ᱦᱚᱸ ᱱᱟᱦᱟᱜ ᱟᱞᱮ ᱟᱹᱛᱩ ᱜᱚᱰᱟ ᱥᱮᱫ ᱤᱧ ᱥᱮᱱᱚᱜ ᱠᱟᱱᱟ ᱛᱟᱵᱚᱱ, ᱱᱚᱜᱼᱚᱭ ᱱᱚᱣᱟ ᱜᱟᱹᱰᱤ ᱛᱮ ᱱᱟᱦᱟᱜ᱾ ᱟᱨ ᱚᱱᱟ ᱵᱮᱜᱽ ᱨᱮ ᱵᱚᱞ ᱠᱚ ᱡᱚᱛᱟ ᱠᱚᱧ ᱥᱟᱢᱵᱟᱣ ᱠᱮᱫ ᱛᱟᱵᱚᱱ᱾ ᱟᱨ 4:50 ᱦᱚᱸ ᱦᱩᱭᱩᱜ ᱠᱟᱱᱟ, 5ᱴᱟ ᱦᱩᱭᱩᱜ ᱪᱮᱛᱟᱱ ᱨᱮ ᱢᱮᱱᱟᱜᱼᱟ, ᱴᱟᱭᱤᱢ ᱦᱚᱸ ᱵᱟᱭ, ᱢᱟᱱᱮ ᱟᱹᱰᱤ ᱵᱮᱲᱟ ᱜᱮ ᱵᱩᱡᱷᱟᱹᱜ ᱠᱟᱱᱟ 4:50 ᱦᱩᱭᱩᱜ ᱠᱟᱱ ᱨᱮᱦᱚᱸ᱾ ᱛᱚ ᱴᱷᱤᱠ ᱜᱮᱭᱟ, ᱱᱤᱛᱚᱜ ᱟᱞᱮ ᱟᱹᱛᱩ ᱜᱚᱰᱟ ᱨᱮ ᱛᱤᱱᱟᱹᱜ ᱜᱟᱱ ᱠᱚᱲᱟ ᱠᱚᱠᱚ ᱦᱤᱡᱩᱜ ᱠᱟᱱᱟ, ᱠᱟᱹᱴᱤᱡ ᱵᱚᱱ ᱧᱮᱯᱮᱞ ᱵᱟᱲᱟ ᱧᱚᱜᱚᱜᱼᱟ ᱟᱹᱰᱤ ᱫᱤᱱ ᱯᱚᱨᱮ᱾ ᱜᱚᱰᱟ ᱫᱚ ᱱᱟᱦᱟᱜ ᱛᱟᱵᱚᱱ ᱥᱮᱴᱮᱨ ᱦᱩᱭ ᱜᱚᱫ ᱮᱱᱟ, ᱟᱨ ᱱᱤᱛᱚᱜ ᱫᱚ ᱱᱟᱦᱟᱜ ᱴᱟᱭᱤᱢ ᱫᱚ 5:15 ᱥᱟᱰᱮ ᱠᱟᱱᱟ, ᱟᱨ ᱠᱚᱲᱟ ᱜᱮ ᱵᱟᱹᱪᱩᱜ ᱠᱚᱣᱟ ᱮᱱᱛᱮᱫ, ᱟᱹᱰᱤ ᱚᱵᱷᱟᱵᱽ ᱟᱞᱮ ᱟᱹᱛᱩ ᱨᱮ ᱠᱚᱲᱟ ᱜᱮ᱾ ᱮᱱᱟᱱ ᱥᱮᱛᱟᱜ ᱵᱮᱲᱟ ᱦᱚᱸ ᱮᱠᱞᱟ ᱜᱤᱧ ᱦᱮᱡ ᱞᱮᱱᱟ, ᱟᱨ ᱱᱩᱜᱼᱩ ᱱᱩᱭ ᱡᱚᱴᱟᱣ ᱠᱚᱲᱟᱭ ᱦᱮᱡ ᱞᱮᱱᱟ ᱠᱩᱫᱩ ᱥᱮᱫ ᱨᱤᱱᱤᱡ᱾ ᱟᱨ ᱱᱤᱛᱚᱜ ᱟᱹᱭᱩᱵ ᱵᱮᱲᱟ ᱦᱚᱸ ᱵᱟᱠᱚ ᱦᱮᱡ ᱟᱠᱟᱱᱟ, 5:15 ᱴᱟᱭᱤᱢ ᱦᱚᱸ ᱦᱩᱭᱩᱜ ᱠᱟᱱᱟ, ᱟᱹᱰᱤ ᱢᱩᱥᱠᱤᱞᱮᱢ ᱵᱩᱡᱷᱟᱹᱣᱟ᱾ ᱠᱚᱲᱟ ᱠᱚ ᱥᱟᱞᱟᱜ ᱮᱱᱮᱡ ᱥᱟᱱᱟᱢᱟ, ᱢᱚᱱᱮ ᱛᱮᱫᱚᱢ ᱩᱭᱦᱟᱹᱨᱟ, ᱠᱚᱲᱟ ᱜᱮ ᱵᱟᱠᱚ ᱦᱤᱡᱩᱜᱼᱟ᱾ ᱜᱤᱫᱽᱨᱟᱹ ᱜᱮ ᱛᱤᱱᱟᱹᱜ ᱜᱟᱱ ᱵᱟᱨᱭᱟ ᱯᱮᱭᱟ ᱜᱤᱫᱽᱨᱟᱹ ᱠᱚ ᱦᱮᱡ ᱵᱟᱲᱟ ᱧᱚᱜ ᱠᱟᱱᱟ ᱛᱟᱵᱚᱱ᱾ ᱟᱞᱮ ᱟᱹᱛᱩ ᱨᱮᱫᱚ ᱛᱟᱵᱚᱱ ᱥᱟᱹᱨᱤ ᱠᱟᱛᱷᱟᱧ ᱞᱟᱹᱭᱮᱫᱼᱟ, ᱠᱚᱲᱟ ᱫᱚ ᱯᱩᱨᱟᱹ ᱚᱵᱷᱟᱵᱽ ᱵᱚᱞ ᱮᱱᱮᱡ ᱵᱟᱠᱷᱨᱟ ᱫᱚ᱾ ᱟᱫᱚ ᱪᱷᱩᱴᱟᱹᱣ ᱧᱚᱜ ᱠᱟᱹᱱᱟᱹᱧ ᱤᱧ ᱜᱮ ᱱᱟᱦᱟᱜ ᱟᱞᱮ ᱟᱹᱛᱩ ᱨᱤᱱᱤᱡ ᱢᱟ ᱥᱤᱱᱤᱭᱚᱨ ᱯᱞᱮᱭᱟᱨ᱾ ᱟᱨ ᱚᱱᱟ ᱥᱮᱛᱟᱜ ᱵᱮᱲᱟ ᱫᱚ ᱱᱩᱜᱼᱩ ᱱᱩᱭ ᱦᱮᱡ ᱟᱠᱟᱱᱟ, ᱠᱩᱫᱩ ᱥᱮᱫ ᱨᱤᱱᱤᱡ ᱫᱟᱫᱟ ᱠᱟᱱᱟᱭ᱾ ᱟᱨ ᱠᱩᱫᱩᱨᱥᱟᱹᱭ ᱠᱷᱚᱱᱟᱜ ᱦᱤᱡᱩᱜ ᱠᱟᱱᱟ ᱟᱞᱮ ᱟᱹᱛᱩ ᱜᱚᱰᱟ ᱯᱨᱮᱠᱴᱤᱥ, ᱟᱹᱰᱤ ᱡᱳᱨ ᱜᱮ ᱯᱩᱨᱟᱹ ᱡᱳᱨᱥᱳᱨ ᱟᱠᱟᱭ ᱵᱟ᱾ ᱦᱳᱭ, ᱡᱳᱨᱥᱳᱨ ᱞᱤᱧ ᱪᱷᱩᱴᱟᱹᱣ ᱧᱚᱜ ᱟᱠᱟᱱᱟ ᱦᱟᱯᱮ᱾ ᱟᱹᱞᱤᱧ ᱦᱳᱭ, ᱟᱨ ᱱᱤᱛᱚᱜ ᱟᱹᱭᱩᱵ ᱵᱮᱲᱟ ᱦᱚᱸ ᱦᱮᱡ ᱟᱠᱟᱱᱟ᱾ ᱧᱩᱛᱩᱢ ᱠᱚ ᱞᱟᱹᱭ ᱧᱚᱜ ᱢᱮ᱾ ᱚ, ᱟᱹᱞᱤᱧᱟᱜ ᱧᱩᱛᱩᱢ ᱫᱚ ᱫᱤᱞᱤᱯ ᱠᱩᱢᱟᱨ ᱢᱩᱨᱢᱩ ᱱᱟᱦᱟᱜ᱾ ᱟᱪᱪᱷᱟ᱾ ᱠᱩᱫᱩᱨᱥᱟᱹᱭ ᱚᱲᱟᱜ ᱫᱚ᱾ ᱟᱨ ᱟᱫᱚ ᱟᱞᱮ ᱟᱹᱛᱩ ᱨᱮᱢᱟ ᱢᱤᱫᱴᱤᱡ ᱦᱚᱸ ᱠᱚᱲᱟ ᱵᱟᱹᱱᱩᱜ ᱠᱚᱣᱟ, ᱵᱚᱞ ᱮᱱᱮᱡ ᱠᱚᱲᱟ ᱜᱮ᱾ ᱚᱱᱟ ᱦᱤᱥᱟᱹᱵ ᱛᱮ ᱱᱟᱦᱟᱜ ᱱᱚᱰᱮ ᱜᱮ ᱦᱮᱡ ᱦᱩᱭᱩᱜ ᱠᱟᱱᱟ᱾ ᱟᱪᱪᱷᱟ᱾ ᱱᱟᱥᱮ᱾ ᱟᱨ ᱚᱠᱟ ᱯᱚᱡᱤᱥᱚᱱ ᱨᱮᱢ ᱮᱱᱮᱡ ᱠᱟᱱᱟ ᱱᱟᱦᱟᱜ? ᱞᱟᱹᱭ ᱟᱹᱞᱤᱧ ᱫᱚ ᱰᱤᱯᱷᱮᱱᱥ ᱞᱤᱧ ᱮᱱᱮᱡ ᱠᱟᱱᱟ᱾ ᱟᱪᱪᱷᱟ᱾ ᱟᱹᱰᱤ ᱠᱚᱲᱟ ᱜᱮᱢ ᱡᱳᱨ ᱟᱠᱟᱫ ᱛᱚᱵᱮ ᱵᱟᱝ? ᱦᱳᱭ, ᱡᱳᱨ ᱪᱷᱩᱴᱟᱹᱣ ᱧᱚᱜ ᱠᱟᱱᱟᱞᱤᱧ᱾ ᱟᱹᱰᱤ ᱜᱟᱱ, ᱟᱹᱰᱤ ᱫᱤᱱ ᱞᱤᱧ ᱵᱟᱹᱜᱤ ᱞᱮᱜᱼᱟ᱾ ᱱᱚᱣᱟ ᱦᱚᱲᱢᱚ ᱠᱚ ᱠᱟᱹᱡ ᱤᱭᱟᱹ ᱧᱚᱜ ᱟᱠᱟᱱᱟ ᱱᱮᱛᱟᱨ᱾ ᱢᱚᱴᱟ ᱵᱟᱲᱟ ᱧᱚᱜ ᱮᱱᱟᱞᱤᱧ ᱟᱹᱰᱤ ᱡᱳᱨ᱾ ᱵᱚᱞ ᱮᱱᱮᱡ ᱠᱚ ᱵᱟᱹᱜᱤ ᱠᱟᱛᱮ᱾ ᱟᱫᱚ ᱞᱤᱧ ᱢᱮᱱᱟ ᱫᱚᱦᱲᱟ ᱵᱚ ᱮᱱᱮᱡ ᱨᱩᱣᱟᱹᱲᱟ, ᱚᱱᱟ ᱜᱮ ᱦᱩᱱᱟᱹᱝ ᱱᱟᱯᱟᱭᱚᱜᱼᱟ᱾ ᱦᱳᱭ ᱛᱚ, ᱪᱷᱩᱴᱟᱹᱣ ᱜᱮ ᱢᱟᱨᱟᱝ ᱫᱟᱲᱮ ᱮᱱᱛᱮ, ᱵᱟᱢ ᱪᱷᱩᱴᱟᱹᱜ ᱠᱷᱟᱱ ᱵᱟᱭ ᱜᱟᱱᱚᱜᱼᱟ᱾ ᱵᱟᱭ ᱜᱟᱱᱚᱜ ᱠᱟᱱᱟ᱾ ᱟᱫᱚ ᱵᱟᱹᱭ ᱵᱟᱹᱭ ᱛᱮ ᱠᱚᱲᱟ ᱠᱚᱦᱚᱸ ᱠᱚ ᱦᱮᱡ ᱡᱟᱣᱨᱟ ᱜᱚᱫ ᱮᱱᱟ ᱛᱟᱵᱚᱱ᱾ ᱟᱨ ᱱᱩᱭ ᱵᱚᱠᱚᱧ, ᱟᱨ ᱪᱮᱫ ᱞᱮᱠᱟ? ᱢᱟ ᱫᱮᱠᱷᱟ ᱫᱚᱨᱥᱚᱱ ᱜᱮ ᱵᱟᱝ ᱦᱩᱭᱩᱜ ᱠᱟᱱᱟ, ᱚᱠᱟ ᱠᱚᱨᱮᱢ ᱛᱟᱦᱮᱱ ᱠᱟᱱᱟ? ᱟᱢ ᱜᱮ ᱵᱟᱢ ᱫᱮᱠᱷᱟ ᱫᱚᱨᱥᱚᱱᱮᱜᱼᱟ ᱥᱩᱨ ᱨᱮ᱾ ᱟᱨ ᱪᱮᱫ ᱮᱢ ᱠᱚᱯᱮᱫ ᱟᱠᱟᱫᱼᱟ? ᱥᱚᱯᱷᱚᱞ? ᱪᱮᱫ ᱠᱚ ᱵᱟᱹᱧ ᱠᱚᱯᱮᱫ ᱟᱠᱟᱫᱼᱟ᱾ ᱟᱨ ᱴᱷᱤᱠᱟᱹᱜ ᱠᱟᱱᱟ ᱫᱚᱥᱚᱜ ᱢᱮᱥᱮ᱾ ᱵᱟᱝ᱾ ᱟᱞᱚᱢ ᱮᱲᱮ ᱠᱚᱣᱟ ᱦᱚᱲ᱾ ᱵᱟᱝ, ᱵᱟᱹᱧ ᱠᱚᱯᱮᱫ ᱟᱠᱟᱫᱼᱟ᱾ ᱟᱨ ᱯᱨᱮᱠᱴᱤᱥ ᱜᱮ ᱵᱟᱢ ᱦᱤᱡᱩᱜ ᱠᱟᱱ ᱫᱚ? ᱦᱮᱸ? ᱯᱨᱮᱠᱴᱤᱥ ᱜᱮ ᱵᱟᱢ ᱦᱤᱡᱩᱜ ᱠᱟᱱ ᱫᱚ? ᱯᱨᱮᱠᱴᱤᱥ ᱫᱚ 4ᱴᱟ ᱵᱮᱲᱟ ᱦᱮᱡ ᱦᱩᱭᱩᱜ ᱠᱟᱱᱟ ᱱᱚᱣᱟ᱾ 4ᱴᱟ ᱥᱮᱛᱟᱜ ᱵᱮᱲᱟ ᱵᱟᱢ ᱦᱤᱡᱩᱜ ᱠᱟᱱ ᱫᱚ? ᱥᱮᱛᱟᱜ ᱵᱮᱲᱟ ᱫᱚ ᱵᱚᱰᱤ ᱛᱤᱧ ᱠᱟᱹᱴᱤᱡ ᱰᱮᱢᱮᱡᱽ ᱫᱷᱟᱨᱟ ᱜᱮᱭᱟ᱾ ᱰᱮᱢᱮᱡᱽ ᱜᱮᱭᱟ? ᱦᱳᱭ᱾ ᱟᱪᱪᱷᱟ᱾ ᱟᱫᱚ ᱡᱤᱞ ᱠᱚ ᱚᱱᱟ ᱯᱮ ᱫᱚᱠᱟᱱ ᱟᱠᱟᱫ, ᱥᱤᱢ ᱡᱤᱞ ᱠᱚ ᱠᱮᱴᱮᱡ ᱫᱷᱟᱨᱟᱢ ᱡᱚᱢ ᱨᱮᱥᱮ ᱫᱚ ᱵᱚᱰᱤ ᱠᱚᱢ ᱴᱟᱭᱤᱴ ᱧᱚᱜᱟ ᱟᱢ ᱦᱚᱸ᱾ ᱥᱤᱢ ᱡᱤᱞ ᱛᱮᱫᱚ ᱥᱩᱫᱷᱩ ᱫᱚ ᱵᱚᱰᱤ ᱵᱟᱭ ᱵᱮᱱᱟᱜᱼᱟ ᱪᱮ, ᱟᱫᱚ ᱰᱟᱹᱝᱨᱤ ᱡᱤᱞ ᱮᱢ ᱡᱚᱢ ᱞᱮᱠᱷᱟᱱ ᱫᱚ ᱛᱟᱡᱟ ᱵᱚᱰᱤ ᱵᱮᱱᱟᱜᱼᱟ᱾ ᱟᱨ ᱟᱹᱰᱤ ᱢᱟᱨᱟᱝ ᱠᱷᱤᱞᱟᱲᱤ ᱢᱤᱫᱴᱟᱝ ᱦᱮᱡ ᱟᱠᱟᱱᱟ ᱛᱟᱵᱚᱱ, ᱫᱮᱠᱷᱟᱣ ᱧᱚᱜ ᱟᱯᱮ ᱠᱟᱹᱱᱟᱹᱧ᱾ ᱦᱮᱸ? ᱟᱢ ᱜᱮ ᱱᱟᱦᱟᱜ, ᱮᱴᱟᱜ ᱥᱮᱫ ᱫᱚ ᱟᱞᱚᱢ ᱠᱚᱭᱚᱜᱟ, ᱟᱢ ᱜᱮ ᱱᱟᱦᱟᱜ᱾ ᱟᱨ ᱪᱮᱫ ᱞᱮᱠᱟ ᱯᱩᱨᱟᱹ ᱞᱚᱥᱚᱫ ᱠᱷᱟᱫ ᱵᱟᱫ ᱠᱟᱛᱮ ᱱᱚᱰᱮ ᱜᱚᱰᱟ ᱨᱮᱦᱚᱸ ᱯᱨᱮᱠᱴᱤᱥ ᱜᱮᱭᱟ ᱛᱚᱵᱮ? ᱢᱮᱱᱮᱫ ᱟᱹᱧ, ᱤᱭᱟᱹ, ᱠᱟᱰᱷᱟᱱᱤᱧ ᱪᱟᱞᱟᱣ ᱞᱮᱱ ᱛᱟᱦᱮᱱᱟ, ᱯᱟᱣᱟᱨ ᱴᱤᱞᱟᱨ᱾ ᱟᱪᱪᱷᱟ, ᱴᱷᱤᱠ ᱜᱮᱭᱟ, ᱟᱢ ᱞᱮᱠᱟᱱ ᱠᱚᱲᱟ ᱜᱮ ᱫᱚᱨᱠᱟᱨ, ᱱᱚᱝᱠᱟᱱ ᱪᱷᱩᱴᱟᱹᱣ ᱠᱚᱲᱟ ᱫᱚᱨᱠᱟᱨ, ᱢᱟᱱᱮ ᱵᱟᱹᱫᱽ ᱨᱮᱦᱚᱸ ᱠᱷᱟᱴᱟᱜ ᱢᱮ ᱟᱨ ᱱᱚᱰᱮ ᱜᱚᱰᱟ ᱨᱮᱦᱚᱸ᱾ ᱦᱳᱭ, ᱦᱳᱭ, ᱨᱮᱸᱜᱮᱡ ᱦᱚᱲ ᱟᱵᱚ ᱚᱠᱟᱨᱮ ᱡᱚᱢᱮᱢ ᱧᱟᱢᱟ? ᱩᱱᱟᱹᱜ ᱨᱮᱸᱜᱮᱡ ᱫᱚ ᱟᱞᱚᱢ ᱞᱟᱹᱭᱚᱜᱼᱟ ᱥᱮ ᱟᱢ ᱦᱚᱸ᱾ ᱨᱮᱸᱜᱮᱡ ᱮᱢ ᱞᱟᱹᱭᱚᱜ ᱠᱷᱟᱱ ᱫᱚ ᱮᱱᱛᱮᱱ ᱦᱚᱲᱟᱜ ᱢᱮᱫ ᱠᱷᱚᱱᱟᱜ ᱢᱮᱫ ᱫᱟᱜ ᱮᱢ ᱡᱚᱨᱚ ᱦᱚᱪᱚ ᱠᱚᱣᱟ᱾ ᱟᱪᱪᱷᱟ, ᱴᱷᱤᱠ ᱜᱮᱭᱟ, ᱫᱮᱞᱟ, ᱟᱹᱰᱤ ᱟᱹᱰᱤ ᱥᱟᱨᱦᱟᱣ ᱛᱟᱞᱟᱝ᱾ ᱫᱮᱞᱟ᱾ ᱱᱚᱝᱠᱟ ᱜᱮ ᱪᱷᱩᱴᱟᱹᱜ ᱢᱮ ᱛᱟᱞᱟᱝ᱾ ᱴᱷᱤᱠ ᱜᱮᱭᱟ᱾ ᱯᱨᱮᱠᱴᱤᱥ ᱠᱷᱚᱱᱟᱜ ᱫᱚ ᱛᱟᱵᱚᱱ ᱦᱟᱸᱜ ᱚᱲᱟᱜ ᱛᱮ ᱥᱮᱴᱮᱨ ᱦᱩᱭᱱᱟ᱾ ᱟᱨ ᱱᱤᱛᱚᱜ ᱴᱟᱭᱤᱢ ᱦᱟᱸᱜ 7:30 ᱵᱟᱡᱮ ᱜᱟᱱ ᱥᱟᱰᱮ ᱠᱟᱱᱟ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱥᱤᱢ ᱞᱮ ᱜᱚᱡᱮ ᱠᱟᱱᱟ ᱛᱟᱵᱚᱱ, ᱛᱮᱦᱮᱧ ᱢᱟ ᱯᱟᱨᱟᱵᱽ ᱞᱮᱠᱟ ᱫᱤᱱ ᱦᱚᱸ ᱵᱩᱡᱷᱟᱹᱜ ᱠᱟᱱᱟ᱾ ᱟᱨ ᱯᱩᱨᱟᱹ ᱤᱧ ᱵᱟᱵᱟ ᱜᱮᱫ ᱨᱮᱰᱤ ᱠᱮᱜᱼᱟᱭ ᱛᱟᱵᱚᱱ, ᱠᱷᱟᱹᱞᱤ ᱱᱤᱛᱚᱜ ᱤᱥᱤᱱ ᱜᱮ ᱱᱟᱦᱟᱜ ᱵᱟᱹᱠᱤ ᱢᱮᱱᱟᱜᱼᱟ᱾ ᱮ ᱵᱟ, ᱯᱩᱨᱟᱹ ᱜᱮᱫ ᱨᱮᱰᱤ ᱠᱮᱜᱼᱟᱢ? ᱦᱚᱸ, ᱴᱷᱟᱹᱣᱠᱟᱹ ᱜᱚᱫ ᱟᱠᱟᱱᱟ ᱱᱤᱛᱚᱝ᱾ ᱟᱪᱪᱷᱟ, ᱟᱨ ᱛᱚᱵᱮ ᱛᱮᱦᱮᱧ ᱫᱚ ᱟᱹᱰᱤ ᱠᱚᱲᱟ ᱵᱚ ᱡᱚᱢᱟ ᱛᱚᱵᱮ ᱪᱮ? ᱦᱳᱭ, ᱱᱚᱣᱟ ᱱᱤᱛᱚᱝ ᱯᱤᱴᱷᱟᱹ ᱠᱟᱛᱮ ᱡᱚᱢ ᱦᱩᱭᱩᱜᱼᱟ᱾ ᱯᱤᱴᱷᱟᱹ ᱞᱮᱴᱚ ᱵᱟ, ᱠᱚᱥᱟ ᱵᱟ, ᱦᱚᱲ ᱦᱚᱸᱵᱚ ᱠᱚᱢ ᱜᱮᱫᱚ, ᱟᱹᱰᱤ ᱥᱟᱯᱷᱤᱥᱮᱱᱴ ᱵᱚ ᱦᱩᱭᱩᱜᱼᱟ᱾ ᱛᱤᱱᱟᱹᱜ ᱠᱤᱞᱳ ᱜᱟᱱ ᱦᱩᱭᱩᱜᱼᱟ? ᱦᱮᱸ, 1 ᱠᱤᱞᱳ ᱟᱫᱷᱟ ᱜᱟᱱ ᱦᱩᱭᱩᱜᱼᱟ᱾ ᱟᱪᱪᱷᱟ᱾ ᱟᱨ ᱛᱮᱦᱮᱧ ᱫᱚ ᱛᱟᱵᱚᱱ ᱚᱱᱮ ᱚᱱᱠᱟ ᱱᱟᱦᱟᱜ, ᱛᱮᱦᱮᱧ ᱫᱚ ᱥᱤᱢ ᱞᱮ ᱜᱚᱡ ᱜᱚᱫ ᱟᱠᱟᱫᱮᱭᱟ ᱟᱨ 1 ᱠᱤᱞᱳ ᱟᱫᱷᱟ ᱜᱟᱱᱮ ᱡᱤᱞᱟ ᱯᱟᱞᱮᱫ ᱱᱟᱦᱟᱜ, ᱤᱧ ᱵᱟᱵᱟ ᱜᱮᱫ ᱠᱟᱛᱮᱫ ᱮ ᱞᱟᱹᱭᱮᱜᱼᱟ᱾ ᱟᱨ ᱛᱮᱦᱮᱧ ᱫᱚ ᱛᱟᱵᱚᱱ ᱟᱹᱰᱤ ᱠᱚᱲᱟ ᱯᱟᱨᱟᱵᱽ ᱞᱮᱠᱟ ᱱᱟᱦᱟᱜ ᱞᱮ ᱢᱟᱱᱟᱣᱟ᱾ ᱟᱨ ᱚᱱᱮ ᱚᱱᱠᱟ ᱫᱮᱠᱷᱟ ᱢᱟᱧ ᱫᱮᱠᱷᱟᱣᱟᱫ ᱯᱮ ᱜᱮᱭᱟ ᱛᱟᱵᱚᱱ, ᱟᱞᱚ ᱯᱮ ᱟᱥᱚᱜᱼᱟ᱾ ᱟᱨ ᱱᱚᱝᱠᱟ ᱦᱳᱭ, ᱱᱚᱝᱠᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱫᱮᱠᱷᱟᱣ ᱟᱯᱮ ᱠᱟᱱᱟ᱾ ᱟᱨ ᱵᱷᱮᱡᱟ ᱠᱚ ᱜᱟᱱᱚᱜ ᱠᱷᱟᱱ ᱢᱟ ᱦᱩᱱᱟᱹᱧ ᱵᱷᱮᱡᱟ ᱟᱯᱮ ᱜᱮᱭᱟ ᱛᱟᱵᱚᱱ᱾ ᱟᱫᱚ ᱚᱱᱮ ᱚᱱᱠᱟ ᱛᱮᱦᱮᱧ ᱢᱟ ᱱᱟᱦᱟᱜ ᱟᱹᱰᱤ ᱯᱟᱨᱟᱵᱽ ᱞᱮᱠᱟ ᱜᱮ ᱱᱟᱦᱟᱜ ᱫᱤᱱ ᱠᱚ ᱢᱟᱞᱮ ᱵᱩᱡᱷᱟᱹᱣᱮᱜᱼᱟ᱾ ᱟᱨ ᱤᱧ ᱦᱚᱸ ᱱᱟᱦᱟᱜ ᱜᱟᱯᱟ ᱛᱟᱵᱚᱱ ᱱᱟᱦᱟᱜ ᱤᱧ ᱥᱮᱱᱚᱜᱼᱟ ᱡᱮ ᱴᱟᱴᱟ ᱵᱟᱡᱟᱨ, ᱚᱱᱟ ᱦᱤᱥᱟᱹᱵ ᱛᱮ ᱛᱮᱦᱮᱧ ᱥᱤᱢ ᱦᱚᱸᱞᱮ ᱜᱚᱡ ᱠᱮᱫᱮᱭᱟ᱾ ᱟᱫᱚ ᱩᱱᱟᱹᱜ ᱡᱚᱢ ᱫᱷᱟᱹᱵᱤᱡ ᱠᱚᱫᱚ ᱵᱟᱹᱧ ᱫᱮᱠᱷᱟᱣ ᱟᱯᱮᱭᱟ ᱛᱟᱵᱚᱱ, ᱤᱥᱤᱱ ᱵᱟᱥᱟᱝ ᱫᱷᱟᱹᱵᱤᱡ ᱠᱚᱫᱚ᱾ ᱵᱟᱠᱷᱟᱱ ᱱᱟᱦᱟᱜ ᱟᱯᱮ ᱦᱚᱸᱧ ᱫᱮᱠᱷᱟᱣ ᱟᱯᱮ ᱠᱷᱟᱱ ᱠᱤᱪᱷᱤ ᱟᱸᱥ ᱫᱷᱟᱨᱟ ᱮᱱᱛᱮᱱ ᱦᱟᱹᱴᱤᱧ ᱢᱟ ᱵᱟᱹᱧ ᱦᱟᱹᱴᱤᱧ ᱫᱟᱲᱮᱭᱟᱯᱮᱭᱟ, ᱮᱱᱛᱮᱱ ᱤᱧ ᱦᱚᱸ ᱫᱩᱠᱤᱧ ᱵᱩᱡᱷᱟᱹᱣᱮᱫᱼᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱱᱮᱰᱮ ᱜᱮᱵᱚ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱠᱚᱨᱮ ᱵᱚᱱ ᱧᱟᱯᱟᱢᱟ᱾ ᱛᱚ ᱢᱩᱪᱟᱹᱫ ᱨᱮ ᱥᱟᱱᱟᱢ ᱠᱚᱜᱮ ᱢᱟ ᱤᱧ ᱯᱟᱦᱴᱟ ᱥᱮᱫ ᱠᱷᱚᱱᱟᱜ ᱡᱚᱦᱟᱨ᱾